ᱫᱚᱥᱟᱨ ᱥᱟᱱᱛᱟᱲ ᱦᱩᱞ ᱥᱮᱫ ᱜᱮ ᱥᱟᱱᱛᱟᱲ ᱦᱚᱯᱚᱱᱟᱜ ᱦᱩᱞᱥᱟᱹᱭ ᱫᱚ ᱡᱟᱹᱱᱤᱡ ᱢᱟᱲᱟᱝ ᱤᱫᱤᱜ ᱠᱟᱱᱟ᱾ ᱵᱤᱦᱟᱨ, ᱵᱮᱝᱜᱚᱞ, ᱟᱥᱟᱢ, ᱩᱲᱤᱥᱥᱟ ᱥᱟᱱᱟᱢ ᱥᱟᱱᱛᱟᱲ ᱴᱚᱴᱷᱟ ᱨᱮᱜᱮ ᱦᱩᱞᱥᱟᱹᱭ ᱟᱲᱟᱝ ᱛᱟᱠᱮᱨ ᱮᱦᱚᱵ ᱟᱠᱟᱱᱟ᱾ ᱚᱱᱟ ᱡᱩᱞᱩᱜ ᱦᱩᱞᱥᱟᱹᱭ ᱨᱮ ᱟᱨᱦᱚᱸ ᱯᱚᱱᱚᱛ ᱥᱚᱨᱠᱟᱨ ᱠᱚ ᱛᱟᱠ ᱛᱟᱠ ᱨᱮ ᱜᱚᱛᱚᱢ ᱫᱩᱞ ᱠᱚ ᱫᱩᱞ ᱤᱫᱤᱭᱟᱜ ᱠᱟᱱᱟ᱾ ᱦᱩᱞ ᱥᱮᱸᱜᱮᱞ ᱫᱚ ᱟᱫᱚ ᱵᱟᱝ ᱤᱬᱤᱡᱚᱜᱼᱟ᱾ ᱟᱥᱟᱢ ᱯᱚᱱᱚᱛ ᱨᱮᱱ ᱦᱚᱲ ᱦᱚᱯᱚᱱ ᱥᱟᱱᱛᱟᱲ ᱡᱟᱹᱛᱤ ᱞᱮᱠᱟᱛᱮ ᱫᱷᱟᱹᱨᱛᱤ ᱡᱟᱠᱟᱛ ᱩᱯᱨᱩᱢ ᱮᱢᱚᱜ ᱨᱮ ᱱᱟᱜᱟᱢ ᱠᱚ ᱛᱮᱭᱟᱨ ᱤᱫᱤᱭᱮᱫᱟ᱾ ᱟᱥᱟᱢ ᱥᱚᱨᱠᱟᱨ ᱱᱤᱛ ᱦᱚᱸ ST list ᱨᱮ ᱥᱟᱱᱛᱟᱲ ᱠᱚ ᱟᱹᱣᱨᱤ ᱥᱮᱞᱮᱫ ᱠᱚᱣᱟ᱾ ᱵᱤᱪᱠᱚᱢ ᱩᱱᱠᱩ ᱫᱚ ᱪᱟ ᱡᱚᱱᱚᱡᱟᱛᱤᱭᱟᱜ ᱞᱤᱥᱴ ᱨᱮ ᱥᱮᱞᱮᱫ ᱟᱠᱟᱫ ᱠᱚᱣᱟ, ᱡᱟᱦᱟᱸ ᱨᱮᱫᱚ ᱮᱴᱟᱜ ᱯᱚᱱᱚᱛ ᱨᱮᱫᱚ ᱩᱱᱠᱩ ᱫᱚ OBC list ᱨᱮ ᱢᱮᱱᱟᱜ ᱟᱠᱟᱫ ᱠᱚᱣᱟ᱾ ᱠᱟᱢᱟᱨ, ᱠᱩᱝᱠᱟᱹᱞ, ᱛᱟᱹᱛᱤ, ᱢᱚᱭᱨᱟ, ᱵᱳᱥᱴᱚᱢ, ᱦᱟᱹᱰᱤ ᱮᱢᱟᱱ ᱡᱟᱹᱛᱤ ᱦᱚᱸ ᱟᱥᱟᱢ ᱥᱚᱨᱠᱟᱨ ᱫᱚ ᱴᱤ ᱴᱨᱟᱭᱤᱵᱽ ᱨᱮ ᱥᱮᱞᱮᱫ ᱟᱠᱟᱫ ᱠᱚᱣᱟ᱾ ᱚᱥᱴᱨᱤᱠ ᱜᱩᱴ ᱢᱮᱱᱫᱚ ᱵᱷᱟᱨᱚᱛ ᱨᱮᱱ ᱟᱹᱫᱤᱢ ᱡᱟᱹᱛᱤ ᱥᱟᱱᱛᱟᱲ ᱫᱚ ᱩᱱᱠᱩ ᱥᱟᱶᱛᱮᱭ ᱜᱟᱛᱮ ᱠᱮᱫ ᱠᱚᱣᱟ᱾ ᱚᱱᱟᱛᱮ ᱟᱥᱟᱢ ᱯᱚᱱᱚᱛ ᱨᱮ ᱦᱩᱞᱥᱟᱹᱭ ᱥᱮᱸᱜᱮᱞ ᱡᱩᱞᱩᱜ ᱮᱦᱚᱵ ᱟᱠᱟᱱᱟ᱾ ᱛᱮᱦᱮᱧ ᱟᱥᱟᱢ ᱯᱚᱱᱚᱛ ᱨᱮᱭᱟᱜ ᱜᱳᱥᱟᱭᱜᱟᱸᱣ ᱡᱮᱞᱟ ᱨᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱢᱮᱱᱫᱚ ᱟᱥᱩ ᱟᱨ ᱥᱟᱱᱛᱟᱞᱤ ᱢᱚᱦᱤᱞᱟ ᱥᱚᱢᱤᱛᱤᱭᱟᱜ ᱜᱚᱲᱚ ᱛᱮ ᱥᱚᱨᱠᱟᱨ ᱵᱤᱨᱩᱫᱷ ᱛᱮ ᱠᱟᱞᱪᱟᱨᱟᱞ ᱨᱮᱞᱤ ᱠᱚ ᱥᱟᱯᱲᱟᱣ ᱞᱮᱫᱟ᱾ ᱜᱳᱥᱟᱭᱜᱟᱸᱣ ᱴᱟᱣᱩᱱ ᱵᱟᱥ ᱥᱴᱮᱱᱰ ᱠᱷᱚᱱ ᱮᱦᱚᱵ ᱠᱟᱛᱮ ᱜᱳᱥᱟᱭᱜᱟᱸᱣ ᱵᱟᱡᱟᱨ ᱠᱚ ᱫᱟᱞ ᱫᱟᱞᱟᱣ ᱠᱮᱫᱟ᱾ ᱪᱚᱞᱚ ᱮᱱᱠᱷᱟᱱ ᱜᱳᱥᱟᱭᱜᱟᱸᱣ ᱠᱷᱚᱱ ᱥᱤᱵᱞᱟᱞ ᱴᱩᱰᱩᱭ ᱵᱷᱮᱡᱟᱣ ᱠᱟᱜ ᱨᱤᱯᱳᱨᱴ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱯᱩᱨᱟᱹ ᱟᱥᱟᱢ ᱫᱤᱥᱚᱢ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱮᱛᱨᱤᱛᱵ ᱨᱮ ᱢᱤᱫᱴᱮᱡ ᱜᱚᱱᱚ ᱦᱩᱝᱠᱟᱨ, ᱜᱚᱱᱚ ᱟᱱᱫᱳᱞᱚᱱ ᱮᱦᱚᱵ ᱠᱟᱱᱟ᱾ ᱟᱨ ᱚᱱᱟ ᱜᱚᱱᱚ ᱟᱱᱫᱳᱞᱚᱱ ᱨᱮᱭᱟᱜ ᱢᱤᱫᱴᱮᱱ ᱚᱝᱥᱚ ᱦᱤᱥᱟᱹᱵ ᱛᱮ ᱛᱮᱦᱮᱧ ᱜᱳᱥᱟᱭᱜᱟᱸᱣ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱮᱛᱨᱤᱛᱵ ᱨᱮ ᱢᱤᱫᱴᱮᱱ ᱠᱟᱞᱪᱟᱨ ᱯᱨᱚᱛᱤᱵᱟᱫᱤ ᱦᱚᱢᱚᱫᱚᱞ ᱩᱰᱩᱠ ᱮᱱᱟ᱾ ᱟᱨ ᱱᱚᱣᱟ ᱠᱟᱞᱪᱟᱨ ᱯᱨᱚᱛᱤᱵᱟᱫᱤ ᱦᱚᱢᱚᱫᱚᱞ ᱥᱮ ᱠᱟᱞᱪᱟᱨ ᱨᱮᱞᱤ ᱥᱮᱫ ᱞᱮᱠᱟᱛᱮ ᱟᱥᱟᱢ ᱥᱚᱨᱠᱟᱨ ᱵᱩᱡᱷᱟᱹᱣ ᱦᱚᱪᱚᱭᱮᱫᱮᱭᱟ ᱡᱮ ᱟᱥᱟᱢ ᱥᱚᱨᱠᱟᱨ ᱵᱟᱨᱚᱝᱵᱟᱨ 70 ᱵᱚᱪᱷᱚᱨ ᱟᱥᱟᱢ ᱨᱮ ᱜᱤᱨᱟᱹᱵᱟᱹᱥᱤ ᱠᱟᱱ ᱥᱟᱱᱛᱟᱞ ᱠᱚ ᱪᱟ ᱡᱚᱱᱚᱜᱳᱥᱴᱤ ᱢᱮᱱᱛᱮ ᱚᱠᱟᱭ ᱱᱟᱢᱟᱠᱚᱨᱚᱱᱮᱫ ᱠᱚ, ᱪᱟ ᱡᱚᱱᱚᱜᱳᱥᱴᱤ ᱧᱩᱛᱩᱢ ᱛᱮ ᱚᱠᱟᱭ ᱧᱩᱛᱩᱢᱮᱫ ᱠᱚ, ᱚᱱᱟ ᱧᱩᱛᱩᱢ ᱵᱤᱨᱩᱫᱽ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱢᱤᱫᱴᱮᱱ ᱟᱱᱫᱳᱞᱚᱱ ᱮᱦᱚᱵ ᱠᱟᱱᱟ᱾ ᱟᱨ ᱛᱮᱦᱮᱧᱟᱜ ᱱᱚᱣᱟ ᱠᱟᱞᱪᱟᱨ ᱨᱮᱞᱤ ᱥᱮᱫ ᱞᱮᱠᱟᱛᱮ ᱟᱥᱟᱢ ᱥᱚᱨᱠᱟᱨ ᱩᱫᱩᱜ ᱟᱭ ᱠᱟᱱᱟ ᱡᱮ ᱚᱠᱚᱭ ᱠᱚ ᱥᱤᱵᱟᱹᱲ ᱥᱟᱱᱛᱟᱣ ᱥᱟᱱᱛᱟᱞ ᱛᱮᱦᱮᱧ ᱟᱢ ᱪᱟ ᱡᱚᱱᱚᱜᱳᱥᱴᱤ ᱢᱮᱛᱟ ᱠᱚ ᱠᱟᱱ, ᱩᱱᱠᱩ ᱛᱮᱦᱮᱧ ᱯᱩᱨᱟᱹ ᱜᱳᱥᱟᱭᱜᱟᱸᱣ ᱥᱚᱢᱚᱥᱴᱤ ᱨᱮᱱ ᱥᱟᱱᱛᱟᱞ ᱩᱰᱩᱠ ᱦᱮᱡ ᱠᱟᱛᱮ ᱛᱮᱦᱮᱧ ᱱᱚᱰᱮ ᱟᱥᱟᱢ ᱥᱚᱨᱠᱟᱨ ᱠᱚ ᱩᱫᱩᱜ ᱟᱫᱮᱭᱟ ᱟᱭᱟᱜ ᱥᱟᱱᱛᱟᱞ ᱡᱟᱹᱛᱟᱜ ᱞᱟᱭ ᱞᱟᱠᱪᱟᱨ ᱟᱹᱨᱤᱪᱟᱹᱞᱤ ᱱᱮᱭᱟᱣ ᱫᱷᱚᱨᱚᱢ ᱪᱮᱫ ᱠᱟᱱᱟ ᱟᱨ ᱪᱮᱫ ᱞᱮᱠᱟᱛᱮ ᱥᱟᱱᱛᱟᱞ ᱪᱮᱫ ᱪᱮᱫ ᱠᱚ ᱵᱳᱭᱥᱤᱥᱴᱚ ᱢᱮᱱᱟᱜ ᱛᱟᱠᱚᱣᱟ, ᱚᱱᱟ ᱠᱚ ᱱᱤᱭᱮᱛᱮ ᱛᱮᱦᱮᱧ ᱟᱥᱟᱢ ᱥᱚᱨᱠᱟᱨ ᱴᱷᱮᱱ ᱢᱤᱫᱴᱮᱱ ᱥᱢᱟᱨᱚᱠ ᱯᱚᱛᱨᱚ ᱮᱢᱟᱭ ᱨᱮᱭᱟᱜ ᱢᱤᱫᱴᱮᱱ ᱥᱤᱫᱽᱫᱷᱟᱱᱛᱚ ᱜᱳᱥᱟᱭᱜᱟᱸᱣ ᱥᱟᱵ ᱰᱤᱵᱷᱤᱥᱚᱱ ᱨᱮᱱ SDO ᱥᱮᱫ ᱞᱮᱠᱟᱛᱮ ᱱᱚᱣᱟ ᱥᱤᱫᱽᱫᱷᱟᱱᱛᱚ ᱠᱚ ᱦᱟᱛᱟᱣ ᱠᱟᱫᱟ᱾ ᱱᱤᱭᱟᱹ ᱠᱟᱛᱷᱟ ᱟᱹᱰᱤ ᱥᱯᱚᱥᱴᱚ ᱜᱮᱭᱟ, ᱟᱥᱟᱢ ᱥᱚᱨᱠᱟᱨ 70 ᱵᱚᱪᱷᱚᱨ ᱥᱟᱱᱛᱟᱞ ᱠᱚ ᱜᱩᱞᱟᱢ ᱞᱮᱠᱟᱭ ᱵᱮᱵᱚᱦᱟᱨ ᱠᱮᱫ ᱠᱚᱣᱟ, ᱥᱟᱹᱫᱷᱤᱱ ᱫᱮᱥ ᱨᱮᱱ ᱯᱚᱨᱟᱫᱷᱤᱱ ᱱᱟᱜᱚᱨᱤᱠ ᱞᱮᱠᱟᱭ ᱵᱮᱵᱚᱦᱟᱨ ᱠᱮᱫ ᱠᱚᱣᱟ ᱟᱨ ᱟᱠᱚᱣᱟᱜ ᱞᱟᱭᱼᱞᱟᱠᱪᱟᱨ ᱟᱹᱨᱤᱪᱟᱹᱞᱤ ᱱᱚᱣᱟ ᱨᱟᱡᱽᱱᱤᱛᱤᱠ ᱵᱷᱟᱵᱮ ᱪᱟᱵᱟᱭ ᱛᱟᱠᱚ ᱨᱮᱭᱟᱜ ᱢᱤᱫᱴᱮᱱ ᱠᱷᱚᱲᱡᱚᱱᱛᱨᱚᱭ ᱪᱟᱞᱟᱣ ᱠᱟᱫᱟ᱾ ᱱᱚᱣᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱮᱛᱚᱦᱚᱵ ᱦᱤᱞᱳᱜ ᱠᱚ ᱯᱨᱚᱛᱤᱵᱟᱫ ᱟᱹᱜᱩ ᱠᱟᱫᱟ᱾ ᱟᱨ ᱱᱤᱭᱟᱹ ᱠᱟᱛᱷᱟ ᱟᱹᱰᱤ ᱥᱯᱚᱥᱴᱚ ᱜᱮᱭᱟ, ᱛᱤᱦᱤᱧ ᱥᱟᱱᱛᱟᱞ ᱡᱟᱹᱛ ᱠᱚᱣᱟᱜ ᱱᱚᱣᱟ ᱟᱵᱚᱣᱟᱜ ᱜᱚᱸᱥᱟᱭᱜᱟᱸᱣ ᱥᱟᱵ ᱰᱤᱵᱷᱤᱥᱚᱱ ᱨᱮ ᱛᱤᱱᱟᱹᱜ, ᱜᱚᱸᱥᱟᱭᱜᱟᱸᱣ ᱥᱟᱵ ᱰᱤᱵᱷᱤᱥᱚᱱ ᱨᱮ ᱛᱤᱱᱟᱹᱜ ᱥᱟᱱᱛᱟᱞ ᱠᱚ ᱢᱮᱱᱟᱜ ᱠᱚᱣᱟ, ᱡᱚᱛᱚ ᱥᱟᱱᱛᱟᱞ ᱠᱚ ᱡᱚᱛᱚ ᱦᱚᱲ ᱜᱮ ᱢᱤᱫᱴᱮᱱ ᱧᱮᱞᱚᱜ ᱨᱮ ᱟᱹᱰᱤ ᱨᱟᱹᱥᱠᱟᱹ ᱢᱮᱱᱟᱜᱼᱟ ᱮᱱᱛᱮᱫ᱾ ᱜᱳᱥᱴᱤ ᱨᱮᱱ ᱟᱭᱳ ᱵᱟᱵᱟ, ᱜᱚᱜᱚ, ᱠᱚᱲᱟ ᱠᱩᱲᱤ, ᱡᱩᱣᱟᱹᱱ ᱠᱚ ᱡᱚᱛᱚ, ᱟᱫᱚᱢ ᱟᱭᱢᱟ ᱦᱚᱲ ᱵᱚᱱ ᱧᱮᱞ ᱠᱚᱣᱟ ᱟᱠᱚᱨᱮᱱ ᱜᱤᱫᱽᱨᱟᱹ ᱦᱚᱵᱚᱨ ᱠᱟᱛᱮ ᱦᱮᱣ ᱠᱟᱛᱮ ᱠᱚ ᱦᱮᱡ ᱠᱟᱱᱟ᱾ ᱟᱫᱚᱢ ᱵᱟᱵᱟ ᱦᱚᱲ ᱟᱴᱮ ᱨᱮᱠᱚ ᱛᱟᱦᱮᱸ ᱠᱟᱱᱟ, ᱩᱱᱠᱩ ᱦᱚᱸᱠᱚ ᱦᱮᱡ ᱠᱟᱱᱟ᱾ ᱪᱮᱫ ᱠᱷᱟᱹᱛᱤᱨ? ᱡᱮᱢᱚᱱ ᱟᱞᱮ ᱥᱟᱱᱛᱟᱞ ᱡᱟᱹᱛᱟᱜ ᱧᱩᱛᱩᱢ ᱡᱤᱣᱮᱫ ᱛᱟᱦᱮᱱ, ᱵᱟᱧᱪᱟᱣ ᱟᱠᱟᱭ ᱛᱟᱦᱮᱱ᱾ ᱟᱥᱟᱢ ᱥᱚᱨᱠᱟᱨ ᱱᱤᱭᱟᱹ ᱡᱚᱛᱚ ᱥᱟᱱᱛᱟᱞ ᱛᱮᱦᱮᱧ ᱜᱚᱸᱥᱟᱭᱜᱟᱸᱣ ᱥᱟᱵ ᱰᱤᱵᱷᱤᱥᱚᱱ ᱨᱮ ᱥᱟᱱᱛᱟᱞ ᱦᱮᱡ ᱠᱟᱛᱮ ᱱᱚᱣᱟ ᱟᱭᱟᱜ ᱪᱷᱟᱴᱠᱟ, ᱥᱚᱨᱠᱟᱨᱟᱜ ᱪᱷᱟᱴᱠᱟ ᱨᱮ, ᱮᱥᱰᱤᱳ ᱚᱯᱷᱤᱥ ᱟᱜ ᱪᱷᱟᱴᱠᱟ ᱨᱮ ᱱᱚᱣᱟ ᱠᱚ ᱥᱟᱹᱵᱤᱛᱟᱭ ᱠᱟᱱᱟ ᱡᱮ ᱚᱠᱚᱭ ᱥᱟᱱᱛᱟᱞ ᱪᱟᱨ ᱡᱚᱱᱚᱜᱳᱥᱴᱤᱢ ᱧᱩᱛᱩᱢᱮᱫ ᱠᱚ, ᱩᱱᱠᱩ ᱥᱟᱱᱛᱟᱞ ᱟᱠᱚ ᱛᱮ ᱩᱰᱩᱠ ᱦᱮᱡ ᱠᱟᱛᱮ ᱡᱮᱢᱚᱱ ᱥᱟᱱᱛᱟᱞ ᱦᱤᱥᱟᱹᱵ ᱛᱮ ᱡᱤᱣᱮᱫᱚᱜ ᱨᱮᱭᱟᱜ ᱚᱠᱟᱴᱟᱜ ᱰᱟᱦᱟᱨ, ᱚᱱᱟ ᱰᱟᱦᱟᱨ ᱡᱮᱢᱚᱱ ᱥᱚᱨᱠᱟᱨᱮ ᱵᱮᱱᱟᱣ ᱠᱚ᱾ ᱱᱚᱣᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱱᱩᱠᱩ ᱟᱹᱭᱩᱨ ᱩᱰᱩᱠ ᱠᱟᱜ ᱠᱚᱣᱟ, ᱡᱮᱢᱚᱱ ᱱᱩᱠᱩ ᱦᱚᱸ ᱟᱠᱚᱣᱟᱜ ᱚᱱᱛᱚᱨ ᱨᱮ ᱚᱠᱟᱴᱟᱜ ᱵᱚᱛᱚᱨ, ᱟᱠᱚᱣᱟᱜ ᱚᱱᱛᱚᱨ ᱨᱮ ᱦᱟᱯᱮᱱ ᱫᱤᱱ ᱨᱮ ᱡᱮ ᱥᱟᱱᱛᱟᱞ ᱡᱟᱹᱛᱟᱜ ᱠᱚᱞᱟ ᱠᱨᱤᱥᱴᱤ ᱥᱚᱝᱥᱠᱨᱤᱛᱤ, ᱥᱟᱱᱛᱟᱞ ᱡᱟᱹᱛᱟᱜ ᱧᱩᱛᱩᱢ ᱢᱚᱦᱚᱨ ᱢᱮᱴᱟᱜ, ᱱᱚᱣᱟ ᱨᱮᱭᱟᱜ ᱵᱚᱛᱚᱨ ᱯᱟᱲᱟᱣ ᱟᱠᱟᱫ ᱠᱚᱣᱟ᱾ ᱱᱚᱣᱟ ᱠᱷᱟᱹᱛᱤᱨ ᱛᱮ ᱛᱮᱦᱮᱧ ᱜᱟᱫᱮᱞ ᱜᱟᱫᱮᱞ ᱥᱟᱱᱛᱟᱞ ᱠᱚ ᱦᱮᱡ ᱠᱟᱱᱟ᱾ ᱟᱨ ᱡᱩᱫᱤ ᱟᱥᱟᱢ ᱥᱚᱨᱠᱟᱨ ᱱᱚᱣᱟ ᱛᱮᱦᱚᱸ ᱢᱤᱫᱴᱮᱱ ᱱᱚᱣᱟ ᱴᱤ ᱴᱨᱟᱭᱤᱵᱥ ᱵᱤᱥᱚᱭ ᱨᱮ, ᱪᱟᱨ ᱡᱚᱱᱚᱜᱳᱥᱴᱤ ᱨᱮᱭᱟᱜ ᱧᱩᱛᱩᱢ ᱨᱮᱭᱟᱜ ᱵᱤᱥᱚᱭ ᱨᱮ ᱥᱟᱱᱛᱟᱞ ᱨᱮᱭᱟᱜ ᱫᱚᱞ ᱥᱚᱝᱜᱚᱴᱷᱚᱱ ᱛᱩᱞᱩᱡ ᱵᱟᱭ ᱜᱟᱯᱟᱞ ᱢᱟᱨᱟᱣᱟ, ᱛᱚ ᱚᱱᱟᱜᱚᱛᱚ ᱫᱤᱱ ᱨᱮ ᱱᱚᱣᱟ ᱠᱷᱚᱱ ᱵᱨᱤᱦᱚᱛᱛᱚᱨ ᱟᱱᱫᱳᱞᱚᱱ ᱥᱨᱤᱥᱴᱤᱭᱟ ᱟᱨ ᱱᱚᱣᱟ ᱟᱱᱫᱳᱞᱚᱱ ᱞᱟᱹᱜᱤᱫ ᱟᱥᱟᱢ ᱥᱚᱨᱠᱟᱨ ᱡᱚᱜᱚᱨᱤᱭᱟᱭ ᱦᱩᱭᱩᱜᱼᱟ᱾ ᱱᱤᱛᱚᱜ ᱚᱠᱟᱴᱟᱜ ᱩᱫᱽᱫᱮᱥᱥᱚ ᱛᱮᱞᱮ ᱩᱰᱩᱠ ᱟᱠᱟᱱ, ᱚᱠᱟᱴᱟᱜ ᱚᱞ ᱥᱟᱱᱛᱟᱞ ᱥᱴᱩᱰᱮᱱᱴ ᱤᱭᱩᱱᱤᱭᱚᱱ ᱟᱥᱩ ᱠᱷᱚᱡ ᱛᱮᱦᱮᱧ ᱠᱚ ᱟᱞᱮᱭᱟᱜ ᱟᱦᱽᱣᱟᱱ ᱠᱚ ᱮᱦᱚᱵ ᱟᱠᱟᱫ, ᱱᱚᱣᱟ ᱟᱦᱽᱣᱟᱱ ᱨᱮ ᱟᱞᱮ ᱡᱚᱛᱚ ᱜᱚᱜᱚ ᱠᱚ ᱥᱮ ᱢᱚᱦᱤᱞᱟ ᱥᱚᱢᱤᱛᱤ ᱠᱚ ᱡᱟᱣᱨᱟ ᱢᱮᱱᱟᱜ ᱞᱮᱭᱟ᱾ ᱟᱨ ᱱᱚᱣᱟ ᱚᱠᱟᱴᱟᱜ ᱟᱞᱮ ᱪᱟᱨ ᱡᱚᱱᱚᱜᱳᱥᱴᱤ ᱢᱮᱱᱛᱮ ᱟᱞᱮ ᱥᱟᱱᱛᱟᱲ ᱦᱚᱯᱚᱱ ᱠᱚ ᱵᱤᱜᱟᱹᱣ ᱦᱚᱪᱚ ᱟᱠᱟᱫ ᱞᱮ, ᱚᱱᱟ ᱫᱚ ᱛᱤᱥ ᱦᱚᱸ ᱵᱟᱞᱮ ᱢᱟᱱᱟᱜᱼᱟ ᱟᱨ ᱵᱟᱞᱮ ᱢᱟᱱᱟᱜᱼᱟ᱾ ᱟᱨ ᱟᱞᱮ ᱫᱚᱞᱮ ᱥᱟᱱᱛᱟᱞ ᱠᱟᱱᱟ ᱟᱨ ᱟᱞᱮ ᱥᱟᱱᱛᱟᱞᱟᱜ ᱦᱚᱠ ᱟᱨ ᱟᱹᱭᱫᱟᱹᱨᱤ ᱫᱚ ᱦᱟᱛᱟᱣ ᱡᱟᱹᱨᱩᱲ ᱟᱞᱮᱭᱟ᱾ ᱟᱨ ᱛᱮᱦᱮᱧ ᱱᱚᱣᱟ ᱡᱟᱨᱣᱟᱜ ᱨᱮ ᱛᱮᱦᱮᱧ 15,000 ᱠᱷᱚᱱ ᱪᱮᱛᱟᱱ ᱟᱞᱮ ᱨᱮᱱ ᱜᱚᱜᱚ ᱠᱚ, ᱟᱞᱮ ᱡᱟᱹᱛ ᱨᱮᱱ, ᱥᱟᱱᱛᱟᱞ ᱡᱟᱹᱛ ᱨᱮᱱ ᱠᱚ ᱡᱟᱨᱣᱟ ᱟᱠᱟᱱᱟ᱾ ᱟᱨ ᱟᱞᱮ ᱫᱚ ᱱᱚᱣᱟ ᱛᱤᱱ ᱫᱷᱟᱹᱵᱤᱡ ᱟᱞᱮ ᱥᱟᱱᱛᱟᱞ ᱢᱮᱱ ᱠᱟᱛᱮ ᱵᱟᱭ ᱵᱤᱠᱟᱹᱣ ᱞᱮᱭᱟ, ᱩᱱ ᱫᱷᱟᱹᱵᱤᱡ ᱟᱞᱮ ᱱᱚᱣᱟ ᱟᱱᱫᱳᱞᱚᱱ ᱫᱚ ᱵᱟᱞᱮ ᱵᱟᱹᱜᱤᱭᱟ᱾ ᱡᱟᱹᱨᱩᱲ ᱯᱟᱲᱟᱜ ᱠᱷᱟᱱ ᱟᱞᱮ ᱥᱤᱨᱟᱢᱯᱩᱨ ᱠᱷᱚᱱ ᱰᱤᱵᱽᱨᱩᱜᱚᱲ ᱦᱟᱹᱵᱤᱡ ᱱᱚᱣᱟ ᱱᱮᱥᱱᱟᱞ ᱦᱟᱭᱣᱮ ᱟᱞᱮ ᱠᱟᱨᱡᱚᱥᱩᱪᱤ ᱞᱮ ᱦᱟᱛᱟᱣᱟ ᱥᱮ ᱠᱟᱹᱢᱤ ᱦᱚᱨᱟ ᱞᱮ ᱦᱟᱛᱟᱣᱟ, ᱮᱱᱦᱚᱸ ᱟᱞᱮ ᱥᱟᱱᱛᱟᱞ ᱡᱟᱹᱛ ᱢᱮᱱ ᱠᱟᱛᱮ ᱜᱮ ᱟᱞᱮᱭᱟᱜ ᱦᱩᱫᱟᱹ ᱫᱚ ᱦᱟᱛᱟᱣ ᱡᱟᱹᱨᱩᱲ ᱟᱞᱮᱭᱟ᱾ ᱪᱟᱨ ᱡᱚᱱᱚᱜᱳᱥᱴᱤ ᱨᱮ ᱟᱞᱮ ᱚᱸᱰᱮ ᱫᱚ ᱵᱟᱞᱮ ᱥᱟᱢᱵᱟᱣᱟ᱾ ᱟᱞᱮ ᱥᱟᱱᱛᱟᱞ ᱡᱟᱹᱛ ᱢᱮᱱ ᱠᱟᱛᱮ ᱜᱮ ᱟᱞᱮᱭᱟᱜ ᱯᱚᱨᱤᱪᱚᱭ ᱫᱚ ᱮᱢᱟᱣ ᱞᱮᱭᱟ᱾ ᱟᱞᱮ ᱡᱚᱛᱚᱣᱟᱜ ᱥᱟᱯᱟᱵ ᱢᱮᱱᱟᱜ ᱛᱟᱞᱮᱭᱟ, ᱠᱟᱞᱪᱟᱨ ᱢᱮᱱᱟᱜ ᱛᱟᱞᱮᱭᱟ, ᱟᱞᱮᱭᱟᱜ ᱟᱭᱢᱟ ᱟᱭᱢᱟ ᱚᱱᱠᱟᱱᱟᱜ ᱥᱟᱱᱛᱟᱞ ᱡᱟᱹᱛ ᱨᱮᱭᱟᱜ ᱢᱤᱢᱤᱫ ᱜᱚᱴᱮᱡ ᱩᱯᱨᱩᱢ ᱢᱮᱱᱟᱜ ᱛᱟᱞᱮᱭᱟ᱾ ᱠᱷᱟᱹᱪᱞᱟᱹᱜ, ᱛᱩᱢᱫᱟᱜ ᱴᱟᱢᱟᱠ ᱟᱨ ᱮᱢᱟᱱ ᱛᱮᱭᱟᱜ ᱠᱚ᱾ ᱛᱤᱦᱤᱧ ᱚᱱᱟ ᱤᱭᱟᱹᱛᱮ ᱛᱤᱦᱤᱧ ᱟᱥᱟᱢ ᱥᱚᱨᱠᱟᱨ ᱛᱤᱱ ᱫᱷᱟᱹᱵᱤᱡ ᱟᱞᱮ ᱥᱟᱱᱛᱟᱲ ᱢᱮᱱᱛᱮ ᱵᱟᱭ ᱦᱩᱫᱤᱥ ᱞᱮᱭᱟ, ᱩᱱ ᱫᱷᱟᱹᱵᱤᱡ ᱱᱚᱣᱟ ᱟᱱᱫᱳᱞᱚᱱ ᱫᱚ ᱵᱟᱞᱮ ᱵᱟᱹᱜᱤᱭᱟ᱾ ᱛᱤᱱ ᱫᱷᱟᱹᱵᱤᱡ ᱟᱞᱮᱭᱟᱜ ᱦᱚᱠ ᱟᱨ ᱟᱹᱭᱫᱟᱹᱨᱤ ᱞᱮ ᱧᱟᱢ ᱦᱟᱹᱵᱤᱡ, ᱟᱹᱣᱨᱤ ᱞᱮ ᱧᱟᱢ ᱦᱟᱹᱵᱤᱡ ᱟᱞᱮ ᱱᱚᱣᱟ ᱟᱥᱩᱣᱟᱜ ᱟᱦᱽᱣᱟᱱ ᱥᱮᱫ ᱛᱮ ᱟᱞᱮ ᱡᱚᱛᱚ ᱠᱚ ᱚᱱᱟᱨᱮ ᱡᱳᱜᱽᱫᱟᱱ ᱢᱮᱱᱟᱜ ᱞᱮᱭᱟ ᱥᱮ ᱢᱤᱫ ᱢᱚᱱ ᱢᱮᱱᱟᱜ ᱞᱮᱭᱟ ᱟᱨ ᱢᱤᱫ ᱛᱮᱜᱮ ᱟᱞᱮ ᱱᱚᱣᱟ ᱞᱮ ᱠᱟᱹᱢᱤᱭᱟ᱾ ᱟᱨ ᱟᱹᱣᱨᱤ ᱠᱚ ᱮᱢᱟᱣᱞᱮ ᱦᱟᱹᱵᱤᱡ ᱟᱞᱮ ᱫᱚ ᱞᱟᱲᱟᱣᱱᱟ ᱨᱮᱜᱮ ᱞᱮ ᱛᱟᱦᱮᱱᱟ᱾ ᱚᱱᱟ ᱞᱟᱹᱜᱤᱫ ᱟᱞᱮ ᱠᱩᱨᱩᱢᱩᱴᱩ ᱨᱮ ᱢᱮᱱᱟᱜ ᱞᱮᱭᱟ᱾ ᱟᱨ ᱦᱟᱯᱮᱱ ᱫᱤᱱ ᱦᱟᱹᱵᱤᱡ ᱦᱚᱸ ᱟᱞᱮ ᱵᱟᱞᱮ ᱦᱟᱛᱟᱣᱟ᱾ ᱟᱞᱮ ᱪᱟ ᱡᱚᱱᱚᱜᱳᱥᱴᱤ ᱫᱚ, ᱟᱞᱮ ᱫᱚ ᱱᱤᱛᱚᱜ ᱥᱟᱱᱛᱟᱞ ᱦᱚᱯᱚᱱ ᱠᱟᱱᱟᱞᱮ, ᱥᱟᱱᱛᱟᱞ ᱦᱚᱯᱚᱱ ᱦᱤᱥᱟᱹᱵ ᱛᱮᱜᱮ ᱡᱮᱢᱚᱱ ᱯᱚᱨᱤᱪᱚᱭ ᱫᱚᱭ ᱮᱢᱟᱣᱞᱮ᱾ ᱤᱧᱟᱹᱜ ᱧᱩᱛᱩᱢ ᱫᱚ ᱥᱟᱱᱛᱟᱞ ᱢᱚᱦᱤᱞᱟ, All Assam Association of Assam Santal ᱢᱚᱦᱤᱞᱟ ᱨᱮᱱ ᱯᱨᱮᱥᱤᱰᱮᱱᱴ ᱠᱩᱱᱛᱚᱞᱟ ᱢᱩᱨᱢᱩ᱾ ᱚᱠᱟᱴᱟᱜ ᱟᱥᱟᱢ ᱥᱚᱨᱠᱟᱨ ᱵᱤᱫᱷᱟᱱ ᱥᱚᱵᱷᱟ ᱨᱮ ᱯᱟᱥ ᱠᱮᱫ, ᱵᱚᱞᱮ ᱡᱚᱛᱚ ᱟᱥᱟᱢ ᱫᱤᱥᱚᱢ ᱨᱮᱱ ᱥᱟᱱᱛᱟᱞ ᱫᱚ ᱪᱟ ᱡᱚᱱᱚᱜᱳᱥᱴᱤ ᱨᱮᱠᱚ ᱵᱷᱚᱨᱟᱜ ᱠᱟᱱᱟ, ᱥᱮ ᱚᱱᱟ ᱰᱤᱥᱤᱡᱚᱱ ᱠᱚ ᱯᱟᱥ ᱠᱮᱫᱟ ᱠᱚ, ᱚᱱᱟ ᱵᱤᱨᱳᱫᱷ ᱨᱮ ᱛᱮᱦᱮᱧ ᱱᱚᱣᱟ ᱨᱮᱞᱤ ᱫᱚ ᱩᱰᱩᱠ ᱮᱱᱟ᱾ ᱮᱱᱛᱮᱫ ᱪᱟᱞᱟᱣᱮᱱ 75 ᱵᱚᱪᱷᱚᱨ ᱠᱷᱚᱱ ᱜᱮ ᱟᱵᱚ ᱫᱚ ᱯᱨᱟᱠᱛᱚᱱ ᱪᱟ ᱡᱚᱱᱚᱡᱟᱛᱤ ᱦᱤᱥᱟᱹᱵ ᱛᱮᱠᱚ ᱵᱷᱤᱠᱟᱹᱣ ᱟᱠᱟᱫ ᱵᱚᱱᱟ ᱟᱥᱟᱢ ᱥᱚᱨᱠᱟᱨ ᱫᱚ᱾ ᱟᱨ ᱚᱱᱟ ᱦᱤᱥᱟᱹᱵ ᱛᱮᱜᱮ ᱥᱟᱱᱛᱟᱞ ᱡᱟᱹᱛᱟᱜ ᱚᱠᱟᱴᱟᱜ ᱥᱩᱠ ᱥᱩᱵᱤᱫᱷᱟ ᱚᱠᱟ ᱠᱚ ᱵᱚᱧᱪᱤᱛ ᱟᱠᱟᱫ ᱵᱚᱱᱟ ᱠᱚ, ᱟᱨ ᱚᱠᱟᱴᱟᱜ ᱪᱟᱞᱟᱣᱮᱱ 15 ᱢᱮ ᱛᱟᱹᱨᱤᱠᱷ ᱫᱚ, 15 ᱢᱟᱨᱪ ᱛᱟᱹᱨᱤᱠᱷ ᱫᱚ ᱚᱠᱟᱴᱟᱜ ᱧᱮᱞ ᱮᱱ ᱡᱮ ᱰᱟᱭᱨᱮᱠᱴᱞᱤ ᱟᱵᱚ ᱪᱟ ᱡᱚᱱᱚᱜᱳᱥᱴᱤ ᱠᱚ ᱵᱷᱚᱨᱟᱣ ᱠᱮᱫ ᱵᱚᱱᱟ ᱪᱮ ᱥᱟᱱᱛᱟᱞ ᱠᱚᱫᱚ, ᱚᱱᱟ ᱵᱤᱨᱳᱫᱷ ᱨᱮ ᱛᱮᱦᱮᱧ ᱱᱚᱣᱟ ᱨᱮᱞᱤ ᱩᱰᱩᱠ ᱮᱱᱟ᱾ ᱮᱱᱛᱮ ᱵᱟᱰᱟᱭ ᱜᱮᱭᱟᱵᱚᱱ ᱟᱵᱚᱣᱟᱜ ᱥᱟᱱᱛᱟᱞ ᱡᱟᱹᱛᱟᱜ ᱞᱮᱠ ᱟᱪᱟᱨ ᱟᱹᱨᱤᱪᱟᱹᱞᱤ ᱡᱚᱛᱚ ᱢᱮᱱᱟᱜᱼᱟ, ᱮᱱᱨᱮᱦᱚᱸ ᱟᱥᱟᱢ ᱥᱚᱨᱠᱟᱨ ᱪᱮᱫᱟᱜ ᱟᱵᱚ ᱪᱟ ᱡᱚᱱᱚᱡᱟᱛᱤ ᱨᱮ ᱚᱱᱛᱚᱨᱵᱷᱩᱠᱛ ᱮᱫ ᱵᱚᱱ ᱠᱟᱱᱟ, ᱚᱱᱟ ᱵᱤᱨᱳᱫᱷ ᱛᱮᱦᱮᱧ ᱱᱚᱣᱟ ᱨᱮᱞᱤ ᱫᱚ ᱦᱩᱭᱱᱟ᱾ ᱮᱱᱛᱮ ᱛᱮᱦᱮᱧᱟᱜ ᱫᱤᱱ ᱨᱮ ᱮᱠᱮᱱ ᱱᱚᱰᱮ ᱫᱚ ᱢᱚᱛᱚᱡ ᱫᱚ ᱵᱟᱝ, ᱟᱥᱟᱢ ᱫᱤᱥᱚᱢ ᱨᱮ ᱟᱭᱢᱟ ᱡᱟᱭᱜᱟ ᱨᱮᱜᱮ ᱱᱚᱣᱟ ᱨᱮᱞᱤ ᱦᱩᱭ ᱩᱰᱩᱠ ᱮᱱᱟ᱾ ᱟᱨ ᱱᱚᱣᱟ ᱫᱚ ᱱᱚᱣᱟ ᱠᱟᱱ ᱜᱮᱭᱟ, ᱮᱱᱛᱮᱫ ᱟᱵᱚᱣᱟᱜ ᱡᱚᱛᱚ ᱢᱮᱱᱟᱜ ᱛᱟᱦᱮᱱ ᱛᱩᱞᱩᱡ ᱦᱚᱸ ᱪᱮᱫᱟᱜ ᱟᱵᱚ ᱫᱚ ᱟᱥᱟᱢ ᱥᱚᱨᱠᱟᱨ ᱱᱚᱣᱟ ᱪᱟ ᱡᱚᱱᱚᱜᱳᱥᱴᱤ ᱵᱷᱚᱨᱟᱣᱮᱫ ᱵᱚᱱ ᱠᱟᱱᱟ᱾ ᱮᱱᱛᱮ ᱡᱚᱛᱚ ᱢᱮᱱᱟᱜ ᱛᱟᱵᱚᱱᱟ ᱥᱟᱱᱛᱟᱲ ᱞᱮᱠᱟᱛᱮ, ᱡᱚᱛᱚ ᱞᱮᱠ ᱟᱪᱟᱨ ᱟᱹᱨᱤᱪᱟᱹᱞᱤ, ᱡᱚᱛᱚ ᱦᱚᱨᱚᱜ ᱵᱟᱸᱫᱮ ᱠᱚ, ᱟᱨ ᱡᱚᱛᱚ ᱮᱥᱴᱤ ᱨᱮᱭᱟᱜ ᱠᱨᱟᱭᱴᱮᱨᱤᱭᱟ ᱡᱚᱛᱚ ᱯᱷᱩᱞᱯᱷᱤᱞ ᱜᱮᱛᱟ ᱵᱚᱱᱟ᱾ ᱮᱱ ᱨᱮᱦᱚᱸ ᱥᱚᱨᱠᱟᱨ ᱥᱚᱲᱚᱡᱚᱱᱛᱨᱚ ᱢᱩᱞᱚᱠ ᱵᱷᱟᱵᱮ ᱟᱵᱚ ᱪᱟ ᱡᱚᱱᱚᱜᱳᱥᱴᱤ ᱵᱷᱚᱨᱟᱣᱮᱫ ᱵᱚᱱ ᱠᱟᱱᱟ᱾ ᱟᱨ ᱱᱚᱣᱟ ᱦᱚᱸ ᱵᱩᱡᱷᱟᱹᱜ ᱠᱟᱱᱟ ᱡᱮ ᱡᱩᱫᱤ ᱚᱸᱰᱮ ᱟᱵᱚ ᱵᱷᱚᱨᱟᱣ ᱞᱮᱵᱚᱱ ᱠᱷᱟᱱ ᱟᱵᱚᱣᱟᱜ ᱡᱚᱛᱚ ᱞᱮᱠᱟᱱᱟᱜ ᱛᱤᱱᱟᱹᱜ ᱢᱮᱱᱟᱜ ᱛᱟᱵᱚᱱᱟ ᱟᱵᱚᱣᱟᱜ ᱞᱮᱠ ᱟᱪᱟᱨ ᱟᱹᱨᱤᱪᱟᱹᱞᱤ ᱡᱚᱛᱚ ᱜᱮ ᱢᱚᱦᱚᱨ ᱢᱮᱴᱟ ᱥᱮᱫ ᱢᱚᱦᱰᱟᱭᱮᱱᱟ᱾ ᱚᱱᱟ ᱵᱤᱨᱳᱫᱷ ᱨᱮ ᱛᱮᱦᱮᱧ ᱥᱟᱹᱨᱤᱜᱮ ᱱᱚᱣᱟ ᱜᱚᱥᱟᱭᱜᱟᱸᱣ ᱰᱤᱥᱴᱨᱤᱠᱴ ᱠᱚᱢᱤᱴᱤ ᱜᱚᱴᱟ ᱠᱮᱫᱟ, ᱥᱟᱶᱛᱮ ᱢᱚᱦᱤᱞᱟ ᱥᱚᱢᱤᱛᱤ ᱢᱮᱱᱟᱜ ᱠᱚᱣᱟ ᱟᱨ ᱟᱭᱢᱟ ᱥᱟᱱᱛᱟᱲ ᱡᱟᱹᱛ ᱟᱭᱢᱟ ᱞᱮᱠᱟᱱᱟᱜ 12ᱴᱤ ᱥᱚᱝᱜᱚᱴᱷᱚᱱ ᱢᱤᱞᱟᱹᱣ ᱠᱟᱛᱮ ᱱᱚᱣᱟ ᱨᱮᱞᱤ ᱩᱰᱩᱠ ᱠᱮᱫᱟᱞᱮ᱾ ᱮᱱᱛᱮᱫ ᱥᱚᱨᱠᱟᱨ ᱛᱮᱦᱮᱧᱟᱜ ᱫᱤᱱ ᱨᱮ ᱥᱟᱹᱵᱤᱫᱟᱭ ᱠᱟᱱᱟ, ᱮᱱᱛᱮᱫ ᱟᱵᱚ ᱫᱚᱵᱚᱱ ᱥᱟᱱᱛᱟᱲ ᱠᱟᱱᱟ, ᱟᱨ ᱥᱟᱱᱛᱟᱲ ᱞᱮᱠᱟᱛᱮ ᱡᱤᱣᱮᱫ ᱛᱟᱦᱮᱱ ᱵᱚᱱ ᱢᱮᱱᱮᱫ ᱠᱟᱱᱟ᱾ ᱪᱮᱫᱟᱜ ᱟᱵᱚ ᱫᱚ ᱪᱟᱨ ᱡᱚᱱᱚᱜᱳᱥᱴᱤ ᱢᱮᱛᱟ ᱵᱚᱱ ᱠᱟᱱᱟ? ᱚᱱᱟᱛᱮ ᱥᱟᱱᱛᱟᱲ ᱡᱟᱹᱛ ᱠᱚᱣᱟᱜ ᱛᱤᱱᱟᱹᱜ ᱞᱮᱠᱟᱛᱮ ᱟᱹᱨᱤᱪᱟᱹᱞᱤ ᱢᱮᱱᱟᱜᱼᱟ, ᱡᱚᱛᱚ ᱛᱮᱦᱮᱧᱟᱜ ᱫᱤᱱ ᱞᱮ ᱩᱰᱩᱠ ᱠᱟᱜᱼᱟ ᱞᱮ᱾ ᱟᱨ ᱥᱚᱨᱠᱟᱨᱤ ᱥᱩᱵᱤᱫᱷᱟᱭ ᱠᱟᱱᱟ, ᱡᱮᱢᱚᱱ ᱱᱚᱣᱟ ᱠᱚ ᱟᱞᱮ ᱥᱟᱱᱛᱟᱲ ᱡᱟᱹᱛᱟᱜ ᱞᱮᱠ ᱟᱪᱟᱨ ᱟᱹᱨᱤᱪᱟᱹᱞᱤ ᱦᱚᱨᱚᱜ ᱰᱚᱵᱚᱜ ᱡᱚᱦᱟᱨ ᱠᱚ ᱢᱮᱱᱟᱜ ᱛᱟᱞᱮᱭᱟ᱾ ᱟᱨ ᱱᱚᱣᱟ ᱨᱮ ᱡᱚᱛᱚ ᱞᱮᱠᱟᱱᱟᱜ ᱥᱟᱯᱟᱵ ᱟᱵᱚ ᱟᱹᱜᱩ ᱠᱟᱜᱼᱟ ᱵᱚᱱ, ᱟᱵᱚᱨᱮᱱ ᱵᱚᱭᱦᱟ ᱢᱤᱥᱤ ᱠᱚ ᱟᱹᱜᱩ ᱠᱟᱜᱼᱟ᱾ ᱱᱚᱣᱟ ᱨᱮᱭᱟᱜ ᱢᱟᱱᱮ ᱫᱚ ᱠᱟᱱᱟ ᱡᱮᱢᱚᱱ ᱟᱞᱮ ᱫᱚ ᱛᱤᱥ ᱦᱚᱸ ᱛᱤᱥ ᱪᱟᱨ ᱡᱚᱱᱚᱜᱳᱥᱴᱤ ᱨᱮᱫᱚ ᱵᱟᱞᱮ ᱛᱟᱦᱮᱱᱟ ᱟᱨ ᱵᱟᱞᱮ ᱟᱸᱜᱚᱪᱚᱜᱼᱟ᱾ ᱥᱟᱱᱛᱟᱲ ᱞᱮᱠᱟ ᱛᱮᱜᱮ ᱢᱮᱱᱟᱜ ᱞᱮᱭᱟ, ᱥᱟᱱᱛᱟᱲ ᱞᱮᱠᱟ ᱞᱮ ᱛᱟᱦᱮᱱᱟ ᱟᱨ ᱡᱟᱭᱡᱩᱜᱽ ᱫᱷᱟᱹᱵᱤᱡ ᱥᱟᱱᱛᱟᱲ ᱞᱮᱠᱟ ᱞᱮ ᱛᱟᱦᱮᱱᱟ᱾ ᱚᱱᱟ ᱨᱮᱭᱟᱜ ᱛᱮᱦᱮᱧ ᱟᱥᱟᱢ ᱥᱚᱨᱠᱟᱨ ᱞᱮ ᱥᱚᱫᱚᱨᱟᱭ ᱠᱟᱱᱟ᱾ ᱛᱮᱦᱮᱧ ᱡᱩᱫᱤ ᱱᱤᱭᱟᱹ ᱠᱟᱞᱪᱟᱨ ᱨᱮᱞᱤ ᱛᱟᱭᱚᱢ ᱡᱩᱫᱤ ᱟᱥᱟᱢ ᱥᱚᱨᱠᱟᱨ ᱡᱟᱦᱟᱱᱟᱜ ᱯᱚᱫᱚᱠᱷᱮᱯ ᱵᱟᱭ ᱦᱟᱛᱟᱣᱟ, ᱱᱚᱣᱟ ᱠᱷᱚᱱ ᱟᱨᱦᱚᱸ ᱟᱹᱰᱤ ᱵᱷᱚᱭᱟᱱᱚᱠ ᱟᱱᱫᱳᱞᱚᱱ ᱵᱮᱱᱟᱣ ᱨᱟᱠᱟᱵᱚᱜᱼᱟ᱾ ᱮᱱᱛᱮᱫ ᱦᱚᱲ ᱠᱚ ᱵᱩᱡᱷᱟᱹᱣ ᱠᱟᱨᱚᱱ ᱠᱮᱫᱟ ᱡᱮ ᱟᱵᱚ ᱫᱚ ᱵᱟᱜᱟᱱᱤ ᱫᱚᱵᱚᱱ ᱵᱟᱝ ᱠᱟᱱᱟ ᱢᱮᱱ ᱠᱟᱛᱮᱫ᱾ ᱚᱱᱟ ᱤᱭᱟᱹᱛᱮ ᱱᱚᱣᱟ ᱠᱷᱚᱱ ᱡᱩᱫᱤ ᱱᱚᱣᱟ ᱨᱮ ᱥᱚᱨᱠᱟᱨ ᱵᱟᱭ ᱜᱟᱜᱚᱡᱚᱜ ᱠᱷᱟᱡ, ᱱᱚᱣᱟ ᱠᱷᱚᱱ ᱟᱨᱦᱚᱸ ᱟᱹᱰᱤ ᱵᱚᱛᱚᱨᱟᱱᱟᱜ ᱟᱱᱫᱳᱞᱚᱱ ᱮᱦᱚᱵᱚᱜᱼᱟ, ᱚᱠᱟ ᱫᱚ ᱱᱚᱱ ᱥᱴᱚᱯ ᱟᱱᱫᱳᱞᱚᱱ ᱚᱠᱟ ᱠᱚ ᱢᱮᱛᱟᱜ ᱠᱟᱱ ᱜᱚᱱᱚᱛᱟᱱᱛᱨᱤᱠ ᱵᱷᱟᱵᱮ᱾ ᱟᱨ ᱡᱩᱫᱤ ᱱᱚᱣᱟ ᱨᱮ ᱵᱟᱭ ᱟᱸᱜᱚᱪᱚᱜ ᱠᱷᱟᱱ, ᱚᱱᱟ ᱟᱱᱫᱳᱞᱚᱱ ᱢᱟ ᱦᱩᱭᱩᱜᱚᱜ ᱜᱮᱭᱟ᱾ ᱟᱨ ᱱᱚᱣᱟ ᱛᱤᱱᱟᱹᱜ ᱦᱚᱲ ᱠᱚ ᱡᱟᱣᱨᱟ ᱟᱠᱟᱱ, ᱥᱟᱹᱨᱤᱜᱮ ᱛᱮᱦᱮᱧ ᱱᱚᱰᱮ ᱵᱚᱱ ᱧᱮᱞ ᱞᱮᱠᱷᱟᱱ ᱥᱮ ᱢᱤᱰᱤᱭᱟ ᱠᱚ ᱠᱚᱵᱷᱟᱨᱮᱫ ᱠᱟᱱᱟ, 10,000 ᱠᱷᱚᱱ ᱪᱮᱛᱟᱱ ᱦᱚᱲ ᱱᱚᱰᱮ ᱢᱮᱱᱟᱜ ᱠᱚᱣᱟ᱾ ᱮᱱᱛᱮᱫ ᱠᱚ ᱡᱚᱛᱚ ᱥᱟᱱᱛᱟᱲ ᱡᱟᱹᱛᱟᱜ ᱢᱟᱭᱟᱢ ᱨᱮ ᱱᱚᱣᱟ ᱵᱚᱞᱚᱭᱮᱱᱟ, ᱛᱮᱦᱮᱧ ᱵᱟᱜᱟᱱᱤ ᱫᱚᱠᱚ ᱵᱟᱝ ᱠᱟᱱᱟ᱾ ᱚᱱᱟ ᱠᱷᱚᱱ ᱛᱮᱦᱮᱧ ᱱᱚᱣᱟ ᱢᱤᱰᱤᱭᱟ ᱠᱚᱭ ᱠᱚᱵᱷᱟᱨᱮᱫ ᱠᱟᱱ ᱥᱮ ᱟᱯᱮ ᱢᱤᱰᱤᱭᱟ ᱠᱚᱠᱚ ᱠᱚᱵᱷᱟᱨᱮᱫ ᱠᱟᱱ, 10,000 ᱠᱷᱚᱱ ᱪᱮᱛᱟᱱ ᱜᱮ ᱱᱚᱰᱮ ᱦᱚᱲ ᱠᱚ ᱡᱟᱣᱨᱟ ᱠᱟᱱᱟ᱾ ᱮᱱᱛᱮ ᱡᱚᱛᱚ ᱦᱚᱲᱟᱜ ᱢᱟᱭᱟᱢ ᱨᱮ ᱱᱚᱣᱟ ᱵᱚᱞᱚᱭᱮᱱᱟ, ᱟᱵᱚ ᱫᱚᱵᱚᱱ ᱥᱟᱱᱛᱟᱲ ᱠᱟᱱᱟ, ᱪᱟᱨ ᱡᱚᱱᱚᱜᱳᱥᱴᱤ ᱵᱚᱱ ᱵᱟᱝ ᱠᱟᱱᱟ᱾ ᱟᱨ ᱡᱟᱭᱡᱩᱜᱽ ᱡᱮᱢᱚᱱ ᱥᱟᱱᱛᱟᱲ ᱞᱮᱠᱟᱛᱮ ᱡᱤᱣᱮᱫ ᱵᱚᱱ ᱛᱟᱦᱮᱱᱚᱜ ᱠᱟᱱᱟ᱾ ᱩᱨᱩᱢ ᱠᱮᱫᱟ ᱠᱚ, ᱦᱳᱭ ᱫᱟ ᱢᱤᱥ ᱵᱟᱝ ᱥᱮᱴᱮᱨ ᱠᱟᱱᱟ, ᱟᱞᱮ ᱵᱟᱞᱮ ᱠᱚᱵᱷᱟᱨ ᱫᱟᱲᱮᱭᱟᱫᱟ, ᱮᱱᱦᱚᱸ ᱫᱟᱲᱮᱭᱟᱜ ᱵᱚᱱ ᱱᱚᱰᱮ ᱚᱱᱮᱧ ᱢᱮᱱ ᱠᱮᱫ ᱞᱮᱠᱟ 10,000 ᱠᱷᱚᱱ ᱪᱮᱛᱟᱱ ᱦᱚᱲ ᱱᱚᱰᱮ ᱠᱚ ᱡᱟᱣᱨᱟ ᱠᱟᱱᱟ᱾ ᱟᱨ ᱯᱩᱨᱟᱹ ᱥᱚᱨᱠᱟᱨ ᱞᱮ ᱥᱟᱹᱵᱤᱫᱟᱭ ᱠᱟᱱᱟ ᱡᱮᱢᱚᱱ ᱡᱟᱭᱡᱩᱜᱽ ᱫᱷᱟᱹᱵᱤᱡ ᱥᱟᱱᱛᱟᱲ ᱞᱮᱠᱟ ᱡᱮᱢᱚᱱ ᱞᱮ ᱡᱤᱣᱮᱫ ᱞᱮ ᱛᱟᱦᱮᱱᱚᱜ ᱱᱚᱣᱟ ᱡᱟᱭᱜᱟ ᱨᱮ᱾ ᱤᱧᱟᱹᱜ ᱧᱩᱛᱩᱢ ᱫᱚ ᱠᱟᱱᱟ ᱜᱚᱥᱟᱭᱜᱟᱸᱣ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱥᱟᱭᱜᱟᱸᱣ ᱡᱮᱞᱟ ᱵᱤᱪᱟᱹᱨ ᱨᱮᱱ ᱢᱩᱞ ᱯᱟᱨᱟᱱᱤᱠ᱾ ᱥᱟᱯᱟᱵ, ᱥᱟᱱᱛᱟᱲ ᱡᱟᱹᱛᱟᱜ ᱞᱮᱠ ᱟᱪᱟᱨ ᱟᱹᱨᱤᱪᱟᱹᱞᱤ, ᱥᱟᱱᱛᱟᱲ ᱡᱟᱹᱛᱟᱜ ᱡᱚᱛᱚᱣᱟᱜ ᱢᱮᱱᱟᱜ, ᱚᱱᱮ ᱚᱱᱟ ᱯᱨᱚᱢᱟᱱ ᱮᱢ ᱞᱟᱹᱜᱤᱫ ᱛᱮᱦᱮᱧ ᱡᱮᱢᱚᱱ ᱦᱮᱡ ᱮᱱ᱾ ᱟᱨ ᱡᱚᱛᱚ ᱦᱚᱲ ᱟᱵᱚᱣᱟᱜ ᱛᱤᱨᱮ ᱥᱚᱨᱠᱟᱨ ᱵᱤᱨᱳᱫᱷᱤ ᱨᱮ ᱠᱟᱜᱚᱡᱽ ᱵᱚᱱ ᱥᱟᱵ ᱠᱮᱫ, ᱟᱨ ᱟᱵᱚᱣᱟᱜ ᱛᱤᱨᱮ ᱟᱵᱚᱣᱟᱜ ᱡᱟᱹᱛᱤᱭᱟᱹᱨᱤ ᱥᱟᱯᱟᱵ ᱵᱚᱱ ᱥᱟᱵ ᱠᱮᱫ᱾ ᱱᱚᱣᱟ ᱥᱮᱫ ᱞᱮᱠᱟᱛᱮ ᱥᱚᱨᱠᱟᱨ ᱢᱤᱫᱴᱮᱱ ᱵᱟᱨᱛᱟ ᱵᱚᱱ ᱠᱩᱞ ᱫᱮᱭᱟ, ᱥᱚᱨᱠᱟᱨ ᱢᱤᱫᱴᱮᱱ ᱰᱷᱟᱹᱨᱣᱟᱹ ᱵᱚᱱ ᱠᱩᱞ ᱫᱮᱭᱟ᱾ ᱮᱠᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱠᱚᱲᱟ ᱠᱚᱫᱚ ᱱᱚᱣᱟ ᱵᱟᱠᱚ ᱵᱤᱨᱳᱫᱷ ᱫᱟ ᱡᱮ ᱪᱟᱨ ᱡᱚᱱᱚᱜᱳᱥᱴᱤ ᱢᱮᱛᱟ ᱞᱮ ᱠᱟᱱᱟ᱾ ᱱᱚᱣᱟ ᱫᱚ ᱥᱟᱨᱟ ᱟᱥᱟᱢ ᱨᱮᱱ ᱥᱟᱱᱛᱟᱲ ᱠᱚ ᱵᱤᱨᱳᱫᱷ ᱫᱟ ᱡᱮ ᱱᱩᱠᱩ ᱥᱤᱵᱟᱹᱲ ᱦᱤᱡᱩᱜ ᱠᱟᱱ ᱥᱟᱱᱛᱟᱲ ᱠᱚ ᱪᱟᱨ ᱡᱚᱱᱚᱜᱳᱥᱴᱤ ᱟᱞᱚᱢ ᱧᱩᱛᱩᱢ ᱠᱚᱣᱟ, ᱵᱤᱪᱠᱚᱢ ᱱᱩᱠᱩᱣᱟᱜ ST ᱮᱢ ᱠᱟᱛᱟ ᱠᱚᱢ᱾ ᱱᱚᱣᱟ ᱚᱠᱛᱮ ᱨᱮ ᱥᱟᱱᱟᱢ ᱠᱚᱵᱚᱱ ᱦᱮᱡ ᱮᱱ ᱟᱨ ᱟᱵᱚᱣᱟᱜ ᱫᱟᱢᱟᱱ ᱥᱚᱢᱚᱭ ᱵᱚᱱ ᱮᱢ ᱠᱮᱫ, ᱱᱚᱣᱟ ᱱᱤᱱᱟᱹᱜ ᱨᱟᱸᱜᱟᱣ ᱵᱚᱱ ᱛᱷᱟᱭᱚᱭᱟ, ᱡᱮᱢᱚᱱ ᱱᱚᱣᱟ ᱛᱷᱟᱭᱚ ᱛᱮ ᱫᱤᱞᱞᱤ ᱫᱤᱥᱯᱩᱨ ᱪᱟᱞᱟᱣ ᱦᱤᱡᱩᱜ ᱛᱟᱵᱚᱱᱟ᱾ ᱟᱵᱚᱣᱟᱜ ᱱᱚᱣᱟ ST ᱨᱮ ᱱᱚᱣᱟ ᱡᱮ ᱩᱱᱠᱩ ᱥᱟᱱᱛᱟᱞ ᱠᱚ ᱚᱠᱚᱭᱟᱜ ᱞᱮᱠ ᱟᱪᱟᱨ ᱟᱹᱨᱤᱪᱟᱹᱞᱤ ᱥᱟᱱᱛᱟᱞ, ᱡᱮᱢᱚᱱ ᱪᱟ ᱡᱚᱱᱚᱜᱳᱥᱴᱤ ᱵᱟᱝ ᱧᱩᱛᱩᱢ ᱠᱚ᱾ ᱡᱩᱫᱤ ᱦᱮᱸ ᱟᱥᱟᱢ ᱥᱚᱨᱠᱟᱨ ᱟᱵᱚ ᱪᱟ ᱡᱚᱱᱚᱜᱳᱥᱴᱤ ᱧᱩᱛᱩᱢ ᱵᱚᱱᱟ, ᱚᱱᱠᱟ ᱠᱷᱟᱱ ᱟᱵᱚᱣᱟᱜ ᱞᱮᱠ